ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱛᱮᱦᱮᱧ ᱫᱚᱵᱚᱱ ᱥᱯᱚᱨᱥᱚᱭᱟ ᱡᱟᱦᱟᱸᱭ ᱫᱚ ᱜᱩᱦᱩᱢ ᱫᱤᱯᱤᱞ ᱨᱮᱱ ᱦᱤᱨᱳᱭᱤᱱ, ᱯᱨᱚᱛᱷᱚᱢ ᱜᱩᱦᱩᱢ ᱫᱤᱯᱤᱞ ᱨᱮᱱ ᱡᱟᱦᱟᱸᱭ ᱦᱤᱨᱳᱭᱤᱱ ᱵᱚᱱ ᱧᱮᱞ ᱞᱮᱫᱮᱭᱟ, ᱱᱤᱥᱟ ᱦᱟᱸᱥᱫᱟ᱾ ᱦᱮᱸ ᱜᱟᱛᱮ ᱠᱚ, ᱱᱤᱥᱟ ᱦᱟᱸᱥᱫᱟ ᱡᱟᱦᱟᱸᱭ ᱵᱚᱱ ᱪᱤᱱᱦᱟᱹᱣ ᱠᱮᱫᱮᱭᱟ, ᱡᱟᱦᱟᱸ ᱫᱚ ᱚᱥᱳᱠ ᱴᱩᱰᱩ ᱥᱟᱶᱛᱮ ᱦᱚᱸᱭ ᱠᱟᱹᱢᱤ ᱪᱩᱠᱟᱹᱣ ᱟᱠᱟᱫ, ᱡᱟᱦᱟᱸ ᱫᱚ ᱱᱚᱣᱟ ᱨᱮᱦᱚᱸ ᱯᱮ ᱧᱮᱞ ᱧᱟᱢᱮᱫ ᱛᱟᱭᱟ ᱪᱷᱚᱵᱤ, ᱟᱨ ᱱᱚᱣᱟ ᱟᱲᱮ ᱨᱮᱦᱚᱸ ᱪᱷᱚᱵᱤ ᱯᱮ ᱧᱮᱞ ᱧᱟᱢᱮᱫ ᱛᱟᱭᱟ᱾ ᱱᱩᱭ ᱱᱤᱥᱟ ᱦᱟᱸᱥᱫᱟ ᱡᱮ ᱜᱩᱦᱩᱢ ᱫᱤᱯᱤᱞ ᱨᱮ ᱠᱟᱹᱢᱤ ᱟᱠᱟᱫ ᱟᱭ, ᱟᱹᱰᱤ ᱢᱚᱡᱽ᱾ ᱪᱚᱞᱚ ᱭᱟᱨ, ᱚᱱᱟ ᱜᱩᱦᱩᱢ ᱫᱤᱯᱤᱞ ᱛᱷᱚᱲᱟ ᱜᱟᱱ ᱥᱮᱨᱮᱧ ᱵᱚᱱ ᱟᱸᱡᱚᱢᱟ, ᱛᱟᱨᱯᱚᱨ ᱱᱟᱦᱟᱜ ᱵᱚᱱ ᱵᱷᱤᱰᱤᱭᱳ ᱵᱚᱱ ᱞᱟᱦᱟᱭᱟ᱾ ᱟᱨ ᱵᱟᱝᱠᱷᱟᱱ ᱵᱷᱤᱰᱤᱭᱳ ᱵᱟᱝ ᱞᱟᱦᱟᱜ ᱠᱟᱱᱟ ᱜᱟᱛᱮ ᱠᱚ, ᱱᱚᱣᱟ ᱵᱷᱤᱰᱤᱭᱳ ᱵᱚᱱ ᱱᱚᱣᱟ ᱧᱮᱞ ᱢᱟᱲᱟᱝ ᱠᱟᱜ ᱜᱮ, ᱛᱟᱨᱯᱚᱨ ᱞᱟᱦᱟᱜᱼᱟ ᱱᱟᱦᱟᱜ, ᱴᱷᱤᱠ ᱜᱮᱭᱟ? ᱪᱚᱞᱚ ᱛᱟᱦᱞᱮ᱾ ᱜᱩᱦᱩᱢ ᱫᱤᱯᱤᱞ ᱫᱤᱯᱤᱞ ᱛᱮ ᱰᱟᱸᱰᱟ ᱛᱤᱧᱟᱝ ᱦᱟᱹᱥᱩᱭᱤᱫᱤᱧ ᱠᱟᱱ᱾ ᱪᱮᱞᱮ ᱜᱟᱛᱮ ᱠᱚ, ᱱᱟᱯᱟᱭ ᱯᱮ ᱵᱩᱡᱷᱟᱹᱣ ᱠᱮᱫᱟ ᱛᱚ ᱡᱮ ᱱᱤᱥᱟ ᱦᱟᱸᱥᱫᱟ ᱚᱠᱟ ᱞᱮᱠᱟ ᱜᱩᱦᱩᱢ ᱫᱤᱯᱤᱞ ᱛᱮ ᱢᱟᱹᱞᱩᱝ ᱟᱠᱟᱫ ᱵᱚᱱ ᱛᱟᱦᱮᱱᱟ? ᱛᱚ ᱱᱤᱥᱟ ᱦᱟᱸᱥᱫᱟᱣᱟᱜ ᱟᱥᱞᱤ ᱪᱮᱦᱨᱟ, ᱟᱥᱞᱤ ᱨᱩᱯ ᱱᱤᱛᱚᱝ ᱫᱚᱧ ᱩᱫᱩᱜ ᱟᱵᱚᱱᱟ ᱜᱟᱛᱮ ᱠᱚ᱾ ᱚᱱᱟᱛᱮᱧ ᱢᱮᱱᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱚᱱᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱟᱹᱱᱤᱡ ᱜᱮᱯᱮ ᱵᱩᱡᱷᱟᱹᱣ ᱫᱟᱲᱮᱭᱟᱜᱼᱟ᱾ ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱮᱦᱚᱵ ᱢᱟᱲᱟᱝ ᱨᱮ ᱡᱟᱦᱟᱸ ᱞᱮᱠᱟᱧ ᱞᱟᱹᱭ ᱠᱮᱫᱟ ᱡᱮ ᱱᱤᱥᱟ ᱦᱟᱸᱥᱫᱟ ᱡᱟᱦᱟᱸᱭ ᱵᱚᱱ ᱪᱤᱱᱦᱟᱹᱣ ᱠᱟᱫᱮᱭᱟ, ᱜᱩᱦᱩᱢ ᱫᱤᱯᱤᱞ ᱨᱮᱱ ᱦᱤᱨᱳᱭᱤᱱ, ᱡᱟᱦᱟᱸ ᱫᱚᱵᱚᱱ ᱧᱮᱞ ᱠᱟᱫᱮᱭᱟ ᱚᱥᱳᱠ ᱴᱩᱰᱩ ᱦᱤᱨᱳ ᱥᱟᱶᱛᱮ ᱠᱟᱹᱢᱤ ᱵᱚᱱ ᱧᱮᱞ ᱟᱠᱟᱫᱮᱭᱟ᱾ ᱛᱚ ᱭᱟᱨ ᱜᱟᱛᱮ ᱠᱚ, ᱩᱱᱤᱭᱟᱜ ᱟᱥᱞᱤ ᱥᱟᱡᱽ ᱛᱮᱫᱚ ᱱᱚᱣᱟ ᱠᱟᱱᱟ ᱡᱮ ᱵᱚᱞᱮ ᱜᱩᱦᱩᱢ ᱫᱤᱯᱤᱞ ᱵᱷᱤᱰᱤᱭᱳ ᱵᱟᱵᱚᱱ ᱧᱮᱞ ᱪᱩᱠᱟᱹᱣ ᱠᱮᱫᱟ᱾ ᱮᱵᱟᱨ ᱱᱚᱣᱟ ᱵᱷᱤᱛᱨᱤ ᱨᱮᱱᱟᱜ ᱦᱮᱸᱫᱮ ᱵᱷᱤᱰᱤᱭᱳ, ᱠᱟᱞᱟ ᱥᱟᱡᱽ, ᱢᱟᱱᱮ ᱚᱲᱟᱜ ᱵᱷᱤᱛᱤᱨ ᱨᱮᱱᱟᱜ ᱵᱷᱤᱰᱤᱭᱳ ᱠᱟᱱᱟ ᱱᱚᱣᱟ ᱫᱚ᱾ ᱜᱩᱦᱩᱢ ᱫᱤᱯᱤᱞ ᱢᱟ ᱵᱟᱨᱦᱮ ᱨᱮᱵᱚᱱ ᱧᱮᱞ ᱞᱮᱫᱟ, ᱦᱮᱸ ᱥᱮ ᱵᱟᱝ? ᱜᱩᱦᱩᱢ ᱫᱤᱯᱤᱞ ᱵᱷᱤᱰᱤᱭᱳ ᱡᱮᱴᱟ ᱥᱩᱴ ᱦᱩᱭ ᱞᱮᱱᱟ ᱥᱮ ᱵᱟᱝ ᱩᱰᱩᱠ ᱞᱮᱱᱟ, ᱨᱤᱞᱤᱡᱽ ᱞᱮᱱᱟ, ᱛᱚ ᱵᱟᱨᱦᱮ ᱨᱮᱵᱚᱱ ᱧᱮᱞ ᱞᱮᱫᱟ, ᱵᱟᱹᱫᱽ ᱵᱟᱹᱭᱦᱟᱹᱲ ᱨᱮᱵᱚᱱ ᱧᱮᱞ ᱞᱮᱫᱟ᱾ ᱛᱚᱵᱮ ᱱᱤᱭᱟᱹ ᱵᱷᱤᱰᱤᱭᱳ ᱡᱟᱦᱟᱸ ᱢᱮᱱᱟᱜᱼᱟ ᱱᱤᱥᱟ ᱦᱟᱸᱥᱫᱟᱣᱟᱜ, ᱱᱚᱣᱟ ᱫᱚ ᱚᱲᱟᱜ ᱵᱷᱤᱛᱤᱨ ᱨᱮᱱᱟᱜ ᱵᱷᱤᱰᱤᱭᱳ ᱠᱟᱱᱟ ᱜᱟᱛᱮ ᱠᱚ, ᱴᱷᱤᱠ ᱜᱮᱭᱟ? ᱛᱚ ᱟᱯᱮ ᱚᱱᱟ ᱵᱷᱤᱰᱤᱭᱳ ᱧᱮᱞ ᱯᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱪᱚᱞᱚ ᱛᱟᱦᱞᱮ ᱚᱱᱟ ᱵᱷᱤᱰᱤᱭᱳ ᱵᱚᱱ ᱧᱮᱞ ᱢᱟᱲᱟᱝ ᱠᱟᱜ ᱞᱮᱜᱮ᱾ कम, कम, बहुत कम यार, तुम लोग। अभी दिक्कत बा का? ए, अरे। ᱛᱚ ᱭᱟᱨ ᱜᱟᱛᱮ ᱠᱚ, ᱵᱷᱤᱰᱤᱭᱳ ᱯᱮ ᱧᱮᱞ ᱪᱩᱠᱟᱹᱣ ᱠᱮᱫᱟ᱾ ᱵᱟᱦ, ᱵᱟᱦ ᱵᱮᱴᱤ, ᱵᱟᱦ, ᱵᱟᱦ, ᱵᱟᱦ᱾ ᱱᱤᱥᱟ ᱦᱟᱸᱥᱫᱟ, ᱡᱟᱦᱟᱸᱭ ᱵᱚᱱ ᱧᱮᱞ ᱠᱮᱫᱮᱭᱟ, ᱱᱤᱥᱟ ᱦᱟᱸᱥᱫᱟ ᱞᱟᱹᱜᱤᱫ ᱛᱮ ᱛᱷᱚᱲᱟ ᱛᱟᱞᱤᱭᱟ ᱵᱚᱱ ᱢᱟᱨᱟᱣ ᱠᱟᱜ ᱞᱮᱜᱮ᱾ ᱵᱟᱦ, ᱵᱟᱦ, ᱵᱟᱦ᱾ ᱫᱤᱱ ᱨᱮᱫᱚᱢ ᱥᱟᱡᱟᱜ ᱥᱟᱹᱫᱷᱩ ᱟᱨ ᱧᱤᱫᱟᱹ ᱫᱚᱢ ᱩᱫᱩᱜ ᱡᱟᱹᱫᱩ᱾ ᱴᱷᱤᱠ ᱜᱮᱭᱟ ᱜᱟᱛᱮ ᱠᱚ, ᱪᱤᱱᱦᱟᱹᱣ ᱠᱟᱭ ᱯᱮ᱾ ᱱᱚᱣᱟ ᱥᱟᱨᱮ ᱡᱟᱦᱟᱸ ᱵᱚᱱ ᱧᱮᱞ ᱧᱟᱢᱮ ᱠᱟᱱᱟ ᱱᱤᱥᱟ ᱦᱟᱸᱥᱫᱟ, ᱟᱨ ᱱᱚᱣᱟ ᱥᱟᱨᱮ ᱦᱚᱸ ᱱᱤᱥᱟ ᱦᱟᱸᱥᱫᱟ ᱵᱚᱱ ᱧᱮᱞ ᱧᱟᱢᱮ ᱠᱟᱱᱟ᱾ ᱴᱷᱤᱠ ᱜᱮᱭᱟ, ᱛᱚ ᱤᱧ ᱫᱚ ᱱᱚᱝᱠᱟᱧ ᱧᱮᱞᱮ ᱠᱟᱱᱟ᱾ ᱛᱚ ᱟᱯᱮ ᱢᱚᱡᱽ ᱴᱷᱤᱠᱟᱹᱱ ᱴᱷᱤᱠ ᱧᱮᱞ ᱴᱷᱤᱠ ᱠᱟᱛᱮ ᱠᱟᱱᱟᱭ ᱥᱮ ᱵᱟᱝ ᱠᱟᱱᱟᱭ, ᱟᱯᱮ ᱤᱧ ᱚᱯᱤᱱᱤᱭᱚᱱ ᱟᱯᱮᱭᱟᱜ ᱱᱚᱣᱟ ᱠᱚᱢᱮᱱᱴ ᱵᱚᱠᱥ ᱨᱮ ᱚᱵᱚᱥᱥᱳᱭ ᱯᱮ ᱞᱟᱹᱭᱟᱹᱧᱟ ᱜᱟᱛᱮ ᱠᱚ᱾ ᱠᱟᱨᱚᱱ ᱪᱮᱫᱟᱜ ᱥᱮ ᱱᱚᱝᱠᱟᱱ ᱱᱚᱝᱠᱟᱱ ᱠᱩᱲᱤ ᱜᱤᱫᱽᱨᱟᱹ ᱠᱟᱨᱚᱱᱟᱜ ᱛᱮᱜᱮ ᱟᱵᱚ ᱥᱟᱱᱛᱟᱞᱤ ᱤᱱᱰᱟᱥᱴᱨᱤ ᱨᱮᱱ ᱟᱨᱦᱚᱸ ᱵᱷᱟᱞᱤ ᱵᱷᱟᱞᱤ ᱠᱩᱲᱤ ᱜᱤᱫᱽᱨᱟᱹ ᱦᱤᱨᱳᱭᱤᱱ ᱢᱮᱱᱟᱜ ᱠᱚᱣᱟ, ᱱᱩᱠᱩ ᱠᱚ ᱵᱟᱹᱲᱤᱡᱚᱜ ᱠᱟᱱᱟ ᱥᱮ ᱵᱟᱝ ᱵᱟᱹᱲᱤᱡ ᱞᱟᱭᱤᱱ ᱨᱮᱠᱚ ᱪᱟᱞᱟᱜ ᱠᱟᱱᱟ᱾ ᱱᱩᱠᱩᱣᱟᱜ ᱪᱚᱨᱤᱛᱨᱚ, ᱱᱩᱠᱩᱣᱟᱜ ᱪᱚᱞᱚᱱ ᱧᱮᱞ ᱠᱟᱛᱮ ᱵᱷᱟᱞᱤ ᱵᱷᱟᱞᱤ ᱦᱤᱨᱳᱭᱤᱱ ᱡᱮᱜᱩᱞᱟ ᱢᱮᱱᱟᱜ ᱠᱚᱣᱟ, ᱩᱱᱠᱩ ᱦᱚᱸ ᱛᱟᱲᱟᱢ ᱛᱟᱲᱟᱢ ᱛᱩᱞᱩᱡ ᱟᱠᱚᱣᱟᱜ ᱛᱟᱲᱟᱢ ᱠᱚ ᱰᱟᱦᱟᱨ ᱠᱚ ᱟᱫ ᱮᱫ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱠᱟᱨᱚᱱ ᱥᱤᱧ ᱢᱟᱠᱚ ᱥᱟᱡᱟᱜ ᱥᱟᱹᱫᱷᱩ, ᱧᱤᱫᱟᱹ ᱢᱟᱠᱚ ᱩᱫᱩᱜ ᱡᱟᱹᱫᱩ᱾ ᱟᱸᱡᱚᱢ ᱠᱟᱜ ᱥᱮ ᱵᱟᱝ? ᱱᱚᱣᱟ ᱫᱚ ᱠᱟᱨᱮᱠᱴ ᱜᱮᱭᱟ᱾ ᱢᱟᱨᱥᱟᱞ ᱫᱚ ᱟᱵᱚ ᱨᱟᱹᱥᱠᱟᱹ ᱦᱚᱪᱚ ᱵᱚᱱ ᱞᱟᱹᱜᱤᱫ ᱮᱠᱫᱚᱢ ᱢᱚᱡᱽ ᱢᱚᱡᱽ ᱵᱟᱹᱫᱽ ᱵᱟᱹᱭᱦᱟᱹᱲ ᱨᱮ ᱵᱷᱤᱰᱤᱭᱳ ᱟᱹᱜᱩᱭᱮᱫᱟᱭ, ᱟᱹᱰᱤ ᱢᱚᱡᱽ ᱵᱩᱡᱷᱟᱹᱜ ᱠᱟᱱᱟ᱾ ᱠᱤᱱᱛᱩ ᱢᱟᱡᱷᱠᱷᱟᱱᱮ ᱨᱮ ᱚᱲᱟᱜ ᱵᱷᱤᱛᱤᱨ ᱨᱮ ᱱᱚᱜᱼᱚ ᱱᱚᱣᱟ ᱵᱷᱤᱰᱤᱭᱳ ᱡᱚᱠᱷᱚᱱ ᱠᱷᱟᱡ ᱜᱮ ᱵᱷᱟᱭᱨᱟᱞ ᱟᱠᱟᱱ ᱛᱟᱭᱟ, ᱵᱷᱟᱭᱨᱟᱞ ᱮᱱ ᱛᱟᱭᱟ, ᱱᱚᱣᱟ ᱫᱚ ᱟᱹᱰᱤ ᱫᱤᱱ ᱢᱟᱲᱟᱝ ᱨᱮᱱᱟᱜ ᱵᱷᱤᱰᱤᱭᱳ ᱠᱟᱱ ᱜᱮᱭᱟ ᱱᱟᱦᱟᱜ, ᱢᱮᱱᱠᱷᱟᱱ ᱤᱧᱟᱹᱜ ᱦᱟᱛ ᱨᱮ ᱥᱮ ᱵᱟᱝ ᱤᱧ ᱫᱷᱟᱹᱨᱤᱡ ᱛᱮ ᱢᱟᱱᱮ ᱵᱟᱝ ᱥᱮᱴᱮᱨ ᱟᱠᱟᱱ ᱛᱟᱦᱮᱱᱟ᱾ ᱡᱟᱭᱦᱳᱠ, ᱧᱟᱢ ᱠᱤᱫᱟᱹᱧ, ᱚᱱᱟ ᱠᱟᱨᱚᱱᱟᱜ ᱛᱮ ᱤᱧ ᱵᱮᱱᱟᱣ ᱞᱟᱜᱟᱣᱤᱧ ᱠᱟᱱᱟ, ᱵᱟᱫᱽᱫᱷᱚᱭᱮᱱᱟᱹᱧ ᱱᱚᱣᱟ ᱵᱮᱱᱟᱣ ᱞᱟᱹᱜᱤᱫ ᱛᱮ᱾ ᱠᱟᱨᱚᱱ ᱪᱮᱫᱟᱜ, ᱱᱩᱭ ᱞᱮᱠᱟᱱ ᱠᱩᱲᱤ ᱵᱚᱱ, ᱩᱱᱤ ᱡᱟᱦᱟᱸ ᱵᱚᱱ ᱧᱮᱞ ᱠᱮᱫᱮᱭᱟ, ᱱᱩᱭ ᱞᱮᱠᱟᱱ ᱠᱩᱲᱤ ᱜᱮ ᱟᱵᱚᱣᱟᱜ ᱥᱟᱱᱛᱟᱞᱤ ᱤᱱᱰᱟᱥᱴᱨᱤ ᱫᱚᱠᱚ ᱵᱟᱹᱲᱤᱡ ᱮᱫ ᱠᱟᱱᱟ᱾ ᱱᱚᱝᱠᱟᱱ ᱠᱩᱲᱤ ᱜᱤᱫᱽᱨᱟᱹᱣᱟᱜ ᱮᱞᱵᱟᱢ ᱡᱟᱦᱟᱸ ᱦᱩᱭᱩᱜᱚᱜᱼᱟ, ᱱᱩᱠᱩ ᱚᱱᱠᱟᱱ ᱠᱩᱲᱤ ᱜᱤᱫᱽᱨᱟᱹᱣᱟᱜ ᱮᱞᱵᱟᱢ ᱫᱚ ᱵᱟᱦᱤᱥᱠᱟᱨ ᱦᱩᱭᱩᱜ ᱫᱚᱨᱠᱟᱨ, ᱵᱚᱭᱠᱚᱴ ᱦᱩᱭᱩᱜ ᱫᱚᱨᱠᱟᱨ᱾ ᱟᱨ ᱱᱚᱝᱠᱟᱱ ᱠᱩᱲᱤ ᱜᱤᱫᱽᱨᱟᱹ ᱡᱟᱦᱟᱸ ᱱᱩᱠᱩ ᱛᱷᱚᱲᱟ ᱜᱟᱱ ᱦᱚᱸ ᱵᱟᱠᱚ ᱦᱩᱫᱤᱥᱚᱜ ᱠᱟᱱᱟ ᱡᱮ ᱵᱚᱞᱮ ᱤᱧ ᱫᱚ ᱢᱤᱫᱴᱮᱡ ᱦᱤᱨᱳᱭᱤᱱ ᱞᱮᱠᱟ ᱯᱚᱫ ᱨᱮ ᱢᱤᱱᱟᱹᱧᱟ, ᱥᱮ ᱩᱱᱤ ᱡᱟᱦᱟᱸ ᱠᱚᱲᱟ ᱵᱚᱱ ᱧᱮᱞ ᱠᱮᱫᱮᱭᱟ ᱱᱟᱦᱟᱜ, ᱩᱱᱤ ᱚᱨᱟᱭ ᱠᱟᱱᱟ ᱢᱚᱪᱟ ᱨᱮ, ᱧᱩ ᱠᱟᱛᱮ ᱩᱱᱤᱭᱟᱜ ᱢᱚᱪᱟ ᱨᱮ ᱯᱷᱩᱠᱟᱹᱣ ᱫᱟᱭ ᱱᱟᱦᱟᱜ, ᱩᱱᱤ ᱫᱚ ᱠᱚᱲᱟ ᱡᱟᱦᱟᱸᱭ ᱠᱟᱱᱟ, ᱩᱱᱤ ᱫᱚ ᱱᱚᱝᱠᱟ ᱜᱮ ᱵᱟᱲᱟᱭᱚᱜ ᱠᱟᱱᱟ ᱡᱮ ᱩᱱᱤ ᱠᱮᱢᱨᱟᱢᱮᱱ ᱠᱟᱱᱟᱭ᱾ ᱩᱱᱤ ᱠᱚᱲᱟ ᱡᱟᱦᱟᱸ ᱵᱚᱱ ᱧᱮᱞ ᱠᱮᱫᱮᱭᱟ, ᱩᱱᱤ ᱠᱚᱲᱟ ᱫᱚ ᱱᱟᱦᱟᱜ ᱵᱟᱲᱟᱭᱚᱜ ᱠᱟᱱᱟ ᱱᱚᱝᱠᱟ ᱜᱮ ᱠᱟᱛᱷᱟ, ᱠᱮᱢᱨᱟᱢᱮᱱ ᱠᱟᱱᱟᱭ, ᱱᱚᱝᱠᱟ ᱵᱟᱲᱟᱭᱚᱜ ᱠᱟᱱᱟ, ᱴᱷᱤᱠ ᱜᱮᱭᱟ᱾ ᱛᱚ ᱢᱟᱱᱮ ᱠᱮᱢᱨᱟ ᱞᱟᱦᱟ ᱨᱮᱢᱟ ᱵᱷᱤᱰᱤᱭᱳ ᱢᱟᱠᱚ ᱥᱩᱴ ᱢᱟᱠᱚ ᱥᱩᱴ ᱮᱫ ᱠᱟᱱ ᱜᱮ, ᱛᱚᱵᱮ ᱢᱮᱱᱠᱷᱟᱱ ᱜᱟᱛᱮ ᱠᱚ, ᱠᱮᱢᱨᱟ ᱛᱟᱭᱚᱢ ᱨᱮᱦᱚᱸ ᱵᱷᱤᱰᱤᱭᱳ ᱥᱩᱴ ᱦᱩᱭᱩᱜᱚᱜ ᱠᱟᱱᱟ ᱱᱚᱝᱠᱟ ᱜᱮ᱾ ᱟᱵᱚ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱛᱚᱵᱮ ᱱᱚᱣᱟ ᱫᱚ ᱯᱟᱥᱮᱡ ᱵᱷᱩᱞ ᱢᱟᱫᱽᱫᱷᱚᱢ ᱛᱮ ᱥᱮ ᱵᱷᱩᱞ ᱠᱟᱨᱚᱱᱟᱜ ᱛᱮ ᱱᱚᱣᱟ ᱵᱷᱤᱰᱤᱭᱳ ᱫᱚᱠᱚ ᱟᱯᱞᱳᱰ ᱪᱩᱠᱟᱹᱣ ᱠᱟᱜᱼᱟ, ᱚᱱᱟ ᱫᱚ ᱯᱩᱥᱠᱩᱡ ᱮᱱᱟ ᱩᱱᱠᱩᱣᱟᱜ ᱦᱟᱛ ᱠᱷᱚᱡ ᱫᱚ, ᱴᱷᱤᱠ ᱜᱮᱭᱟ᱾ ᱩᱱᱠᱩᱣᱟᱜ ᱦᱟᱛ ᱠᱷᱚᱡ ᱫᱚ ᱯᱩᱥᱠᱩᱡ ᱮᱱᱟ, ᱩᱱᱠᱩ ᱫᱚ ᱟᱨ ᱱᱚᱣᱟ ᱵᱷᱤᱰᱤᱭᱳ ᱵᱷᱟᱭᱨᱟᱞ ᱟᱠᱟᱱ ᱵᱷᱤᱰᱤᱭᱳ ᱫᱚ ᱟᱨ ᱥᱟᱵ ᱨᱩᱣᱟᱹᱲ ᱫᱟᱲᱮᱭᱟᱜᱼᱟ? ᱵᱟᱠᱚ ᱫᱟᱲᱮᱭᱟᱜᱼᱟ᱾ ᱛᱚ ᱚᱱᱟᱜᱤᱧ ᱢᱮᱱᱟ ᱜᱟᱛᱮ ᱠᱚ, ᱱᱚᱝᱠᱟᱱ ᱠᱩᱲᱤ ᱜᱤᱫᱽᱨᱟᱹᱣᱟᱜ ᱡᱮᱴᱟ ᱮᱞᱵᱟᱢ ᱦᱤᱡᱩᱜᱼᱟ, ᱛᱚ ᱛᱚ ᱱᱚᱝᱠᱟᱱ ᱠᱩᱲᱤ ᱜᱤᱫᱽᱨᱟᱹᱣᱟᱜ ᱮᱞᱵᱟᱢ ᱵᱟᱦᱤᱥᱠᱟᱨ ᱦᱩᱭᱩᱜ ᱫᱚᱨᱠᱟᱨ, ᱵᱚᱭᱠᱚᱴ ᱦᱩᱭᱩᱜ ᱫᱚᱨᱠᱟᱨ ᱟᱨ ᱵᱚᱱᱫᱚ ᱫᱚᱨᱠᱟᱨ ᱱᱩᱠᱩᱣᱟᱜ᱾ ᱱᱩᱠᱩ ᱱᱚᱝᱠᱟ ᱯᱷᱤᱞᱢ ᱡᱚᱜᱚᱛ ᱨᱮ ᱠᱟᱹᱢᱤ ᱥᱮ ᱵᱟᱝ ᱮᱞᱵᱟᱢ ᱥᱮ ᱡᱟᱦᱟᱱ ᱥᱩᱴᱤᱝ ᱠᱚᱨᱮ ᱠᱳᱱᱳ ᱪᱟᱱᱥ ᱡᱟᱛᱮ ᱵᱟᱠᱚ ᱧᱟᱢ᱾ ᱠᱟᱨᱚᱱ ᱪᱮᱫᱟᱜ, ᱱᱚᱝᱠᱟᱱ ᱠᱚ ᱠᱩᱲᱤ ᱜᱤᱫᱽᱨᱟᱹ ᱜᱮ ᱟᱵᱚᱣᱟᱜ ᱥᱚᱢᱟᱡᱽ ᱫᱚᱠᱚ ᱵᱚᱫᱱᱟᱢ ᱪᱟᱵᱟᱣ ᱟᱠᱟᱫᱼᱟ᱾ ᱴᱷᱤᱠ ᱜᱮᱭᱟ, ᱵᱩᱡᱷᱟᱹᱣ ᱯᱮ ᱱᱟᱦᱟᱜ ᱠᱟᱛᱷᱟ᱾ ᱟᱨ ᱡᱩᱫᱤ ᱤᱧᱟᱹᱜ ᱠᱟᱛᱷᱟ ᱜᱟᱛᱮ ᱠᱚ ᱵᱟᱯᱮ ᱯᱟᱹᱛᱭᱟᱹᱜ ᱠᱟᱱ ᱠᱷᱟᱡ, ᱛᱟᱦᱞᱮ ᱟᱯᱮ ᱱᱤᱡᱮ ᱛᱮ ᱢᱚᱸᱡᱽ ᱛᱮᱯᱮ ᱧᱮᱞ ᱠᱤᱱᱟ, ᱢᱚᱸᱡᱽ ᱛᱮᱯᱮ ᱧᱮᱞ ᱠᱤᱱᱟ, ᱵᱟᱱᱟᱨ ᱵᱷᱤᱰᱤᱭᱳ ᱨᱮᱯᱮ ᱧᱮᱞ ᱠᱤᱱᱟ ᱢᱚᱸᱡᱽ ᱛᱮ᱾ ᱮᱞᱵᱟᱢ ᱨᱮ ᱡᱟᱦᱟᱸ ᱢᱮᱱᱟᱭᱟ, ᱮᱞᱵᱟᱢ ᱨᱮᱱᱟᱜ ᱵᱷᱤᱰᱤᱭᱳ ᱨᱮᱦᱚᱸ ᱯᱮ ᱧᱮᱞᱮᱭᱟ, ᱟᱨ ᱡᱟᱦᱟᱸ ᱤᱧ ᱚᱠᱟ ᱵᱷᱤᱰᱤᱭᱳ ᱠᱞᱤᱯ ᱤᱧ ᱮᱢ ᱟᱠᱟᱫ, ᱚᱱᱟ ᱵᱷᱤᱰᱤᱭᱳ ᱠᱞᱤᱯ ᱨᱮᱦᱚᱸ ᱯᱮ ᱧᱮᱞᱮᱭᱟ᱾ ᱵᱟᱱᱟᱨ ᱠᱤᱱ ᱢᱤᱫ ᱜᱮᱭᱟ ᱥᱮ ᱵᱟᱝ? ᱡᱩᱫᱤ ᱠᱤᱱ ᱢᱤᱫ ᱜᱮ ᱠᱷᱟᱡ, ᱛᱟᱨ ᱨᱮᱦᱚᱸ ᱯᱮ ᱠᱚᱢᱮᱱᱴ ᱟᱹᱧᱟ, ᱟᱨ ᱡᱩᱫᱤ ᱵᱟᱹᱠᱤᱱ ᱢᱤᱫ ᱠᱷᱟᱡ, ᱛᱟᱨ ᱨᱮᱦᱚᱸ ᱯᱮ ᱠᱚᱢᱮᱱᱴ ᱟᱹᱧᱟ ᱜᱟᱛᱮ ᱠᱚ᱾ ᱚᱵᱚᱥᱥᱳᱭ ᱱᱚᱣᱟ ᱨᱮᱱᱟᱜ ᱨᱤᱯᱞᱟᱭ ᱤᱧ ᱮᱢᱟ ᱨᱩᱣᱟᱹᱲᱟ, ᱚᱵᱚᱥᱥᱳᱭ ᱚᱯᱤᱱᱤᱭᱚᱱ ᱯᱮ ᱵᱟᱲᱟᱭ ᱦᱚᱪᱚᱧᱟ ᱜᱟᱛᱮ ᱠᱚ᱾ ᱛᱚ ᱚᱱᱟᱛᱮᱧ ᱢᱮᱱᱟ ᱜᱟᱛᱮ ᱠᱚ, ᱢᱟ ᱛᱟᱦᱞᱮ ᱛᱮᱦᱮᱧ ᱫᱚ ᱤᱱᱠᱟ ᱜᱮ, ᱟᱨ ᱱᱮᱠᱥᱴ ᱨᱮᱵᱚᱱ ᱧᱟᱯᱟᱢᱟ᱾ ᱛᱟᱦᱞᱮ ᱢᱟ ᱛᱚᱵᱮ ᱱᱤᱭᱟᱹ ᱢᱮᱱ ᱠᱟᱛᱮ ᱜᱮ ᱡᱚᱦᱟᱨ᱾